ᱢᱟᱨᱥᱟᱞ ᱛᱟᱨᱟᱥ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱡᱚᱦᱟᱨ᱾ ᱢᱟᱨᱥᱟᱞ ᱛᱟᱨᱟᱥ ᱤᱭᱩᱴᱩᱵᱽ ᱛᱟᱞᱟᱛᱮ ᱫᱤᱱᱟᱹᱢ ᱫᱤᱱ ᱥᱟᱱᱛᱟᱲᱤ ᱠᱩᱠᱞᱤ ᱞᱟᱹᱱᱟᱹᱭ ᱟᱹᱜᱩ ᱦᱩᱭᱩᱜᱼᱟ᱾ ᱚᱱᱠᱟᱜᱮ ᱛᱮᱦᱮᱧ ᱦᱚᱸ ᱟᱹᱰᱤ ᱫᱤᱱ ᱵᱟᱫ ᱥᱟᱱᱛᱟᱲᱤ ᱠᱩᱠᱞᱤ ᱟᱹᱜᱩ ᱠᱟᱛᱮᱫ ᱦᱮᱡ ᱦᱩᱭᱱᱟ᱾ ᱱᱚᱣᱟ ᱫᱚ 2016 ᱥᱟᱞ ᱨᱮᱱᱟᱜ ᱠᱩᱠᱞᱤ ᱡᱟᱦᱟᱸ ᱪᱟᱞᱟᱜ ᱠᱟᱱᱟ, ᱯᱟᱨᱴ 5 ᱱᱚᱢᱵᱚᱨ ᱵᱷᱤᱰᱤᱭᱳ᱾ ᱛᱮᱦᱮᱧᱟᱜ ᱠᱩᱠᱞᱤ ᱱᱚᱢᱵᱚᱨ ᱯᱩᱭᱞᱩ ᱫᱚ 55 ᱱᱚᱢᱵᱚᱨ ᱠᱩᱠᱞᱤ᱾ ᱞᱩᱜᱩ ᱠᱩᱲᱤ ᱠᱤᱱ ᱯᱩᱨᱟᱹᱣᱟ ᱫᱟᱜ ᱢᱟ ᱵᱚᱰᱚᱭ ᱵᱚᱰᱚᱭ, ᱞᱩᱜᱩ ᱠᱩᱲᱤ ᱠᱤᱱ ᱯᱚᱪᱷᱤᱢᱟ ᱫᱟᱜ ᱢᱟ ᱡᱷᱚᱢᱚᱨ ᱡᱷᱚᱢᱚᱨ, ᱞᱩᱜᱩ ᱠᱩᱲᱤ ᱠᱤᱱ ᱪᱮᱠᱟᱛᱮ ᱵᱤᱱ ᱱᱚᱰᱚᱝ ᱵᱚᱞᱚᱜ? ᱱᱚᱣᱟ ᱥᱮᱨᱮᱧ ᱫᱚ ᱠᱟᱱᱟ, ᱢᱟᱱᱮ ᱱᱚᱣᱟ ᱥᱮᱨᱮᱧ ᱫᱚ ᱪᱮᱫ ᱠᱟᱱᱟ? ᱵᱟᱦᱟ ᱥᱮᱨᱮᱧ, ᱫᱟᱸᱥᱟᱭ ᱥᱮᱨᱮᱧ, ᱥᱚᱦᱨᱟᱭ ᱥᱮᱨᱮᱧ, ᱞᱟᱜᱽᱲᱮ ᱥᱮᱨᱮᱧ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ 3 ᱱᱚᱢᱵᱚᱨ ᱚᱯᱥᱟᱱ, ᱥᱚᱦᱨᱟᱭ ᱥᱮᱨᱮᱧ᱾ ᱫᱚᱥᱟᱨ ᱠᱩᱠᱞᱤ, ᱥᱟᱱᱛᱟᱞᱤ ᱥᱟᱵᱟᱫ ᱜᱟᱫᱮᱞ ᱫᱚ ᱜᱚᱲᱦᱚᱱ ᱥᱮ ᱜᱚᱴᱷᱚᱱ ᱞᱮᱠᱟᱛᱮ ᱛᱤᱱᱟᱹᱜ ᱦᱟᱹᱴᱤᱧ ᱨᱮ ᱢᱮᱱᱟᱜᱼᱟ? ᱢᱤᱫ ᱦᱟᱹᱴᱤᱧ, ᱵᱟᱨ ᱦᱟᱹᱴᱤᱧ, ᱯᱩᱱ ᱦᱟᱹᱴᱤᱧ ᱟᱨ ᱛᱩᱨᱩᱭ ᱦᱟᱹᱴᱤᱧ᱾ ᱱᱚᱣᱟ ᱫᱚ 2 ᱱᱚᱢᱵᱚᱨ ᱚᱯᱥᱮᱱ ᱦᱩᱭᱩᱜᱼᱟ, ᱵᱟᱨ ᱦᱟᱹᱴᱤᱧ᱾ ᱤᱱᱟᱹ ᱛᱟᱭᱚᱢ ᱠᱩᱠᱞᱤ, ᱠᱩᱲᱤ ᱠᱩᱲᱤ ᱠᱚ, ᱤᱱᱟᱹ ᱛᱟᱭᱚᱢ 57 ᱱᱚᱢᱵᱚᱨ ᱠᱩᱠᱞᱤ, ᱱᱚᱨᱚᱝᱟ ᱠᱩᱲᱤ ᱠᱩᱲᱤ ᱠᱚ ᱠᱟᱫᱟᱢ ᱵᱩᱴᱟᱹ ᱱᱚᱨᱚᱝᱟ ᱛᱤᱨᱭᱳ ᱫᱚ, ᱠᱟᱫᱟᱢ ᱵᱩᱴᱟᱹ ᱛᱤᱨᱭᱳ ᱫᱚ, ᱱᱟᱡᱚᱢ ᱱᱟᱡᱚᱢ ᱢᱮ ᱦᱤᱞᱤ ᱦᱳ, ᱱᱟᱛᱮᱢ ᱱᱟᱡᱚ ᱱᱟᱡᱚᱢ ᱠᱟᱫᱟᱢ ᱵᱩᱴᱟᱹ ᱛᱤᱨᱭᱳ ᱫᱚ, ᱦᱤᱡᱩᱜ ᱦᱤᱞᱳᱜ ᱧᱚᱦᱚᱲ᱾ ᱮᱢ ᱟᱠᱟᱱ ᱥᱮᱨᱮᱧ ᱫᱚ ᱚᱠᱟ ᱥᱮᱨᱮᱧ ᱠᱟᱱᱟ? ᱡᱷᱟᱹᱨᱩᱢ ᱡᱷᱟᱜ, 2 ᱱᱚᱢᱵᱚᱨ ᱜᱳᱞᱣᱟᱨᱤ, 3 ᱱᱚᱢᱵᱚᱨ ᱢᱟᱛᱚᱣᱟᱨ ᱟᱨ 4 ᱱᱚᱢᱵᱚᱨ ᱵᱷᱤᱢᱥᱟᱹᱨ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ 1 ᱱᱚᱢᱵᱚᱨ ᱚᱯᱥᱮᱱ, ᱡᱷᱟᱹᱨᱩᱢ ᱡᱷᱟᱜ᱾ ᱤᱱᱟᱹ ᱛᱟᱭᱚᱢ 58 ᱱᱚᱢᱵᱚᱨ ᱠᱩᱠᱞᱤ, ᱫᱷᱚᱱᱤ ᱠᱟᱰᱮᱨ ᱨᱮᱱ ᱚᱨᱟᱢᱤᱡ ᱫᱚ ᱚᱠᱚᱭ? ᱱᱚᱣᱟ ᱫᱚ ᱟᱹᱭᱩᱨᱤᱡ ᱫᱚ ᱚᱠᱚᱭ ᱦᱩᱭᱩᱜᱼᱟ? ᱟᱹᱭᱩᱨᱤᱡ ᱫᱚ ᱚᱠᱚᱭ? ᱚᱯᱥᱮᱱ 1 ᱱᱚᱢᱵᱚᱨ ᱢᱮᱱᱟᱜᱼᱟ ᱵᱷᱚᱨᱚᱛ ᱢᱩᱱᱤ, 2 ᱱᱚᱢᱵᱚᱨ ᱚᱯᱥᱮᱱ ᱢᱮᱱᱟᱜᱼᱟ ᱟᱱᱚᱱᱫᱚ ᱵᱚᱨᱫᱷᱚᱱ, 3 ᱱᱚᱢᱵᱚᱨ ᱚᱯᱥᱮᱱ ᱢᱮᱱᱟᱜᱼᱟ ᱵᱷᱚᱴᱴᱚ ᱱᱟᱭᱚᱠ ᱟᱨ 4 ᱱᱚᱢᱵᱚᱨ ᱚᱯᱥᱮᱱ ᱢᱮᱱᱟᱜᱼᱟ ᱥᱚᱝᱠᱩᱠ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ 2 ᱱᱚᱢᱵᱚᱨ ᱚᱯᱥᱮᱱ, ᱫᱷᱚᱱᱤ ᱜᱟᱲ ᱨᱮᱱ ᱟᱹᱭᱩᱨᱤᱡ ᱫᱚ ᱦᱩᱭᱩᱜᱼᱟᱭ ᱟᱱᱚᱱᱫᱚ ᱵᱚᱨᱫᱷᱚᱱ᱾ ᱤᱱᱟᱹ ᱛᱟᱭᱚᱢ ᱠᱩᱠᱞᱤ 59 ᱱᱟᱢᱵᱟᱨ ᱨᱮᱱᱟᱜ, ᱨᱮᱵᱷᱟᱨᱮᱱᱰ ᱯᱚᱞ ᱳᱞᱟᱯ ᱵᱳᱰᱤᱝ ᱚᱞᱟᱜ ᱯᱩᱛᱷᱤ A Chapter of Santali Folklore ᱚᱠᱟ ᱫᱤᱥᱚᱢ ᱠᱷᱚᱱ ᱪᱷᱟᱯᱟ ᱥᱚᱫᱚᱨ ᱟᱠᱟᱱᱟ? 1 ᱱᱚᱢᱵᱚᱨ ᱚᱯᱥᱮᱱ ᱢᱮᱱᱟᱜᱼᱟ ᱱᱚᱨᱣᱮ ᱫᱤᱥᱚᱢ ᱠᱷᱚᱱ, 2 ᱱᱚᱢᱵᱚᱨ ᱚᱯᱥᱮᱱ ᱢᱮᱱᱟᱜᱼᱟ ᱵᱨᱤᱴᱮᱱ ᱫᱤᱥᱚᱢ ᱠᱷᱚᱱ, 3 ᱱᱚᱢᱵᱚᱨ ᱚᱯᱥᱮᱱ ᱢᱮᱱᱟᱜᱼᱟ ᱡᱟᱨᱢᱟᱱ ᱫᱤᱥᱚᱢ ᱠᱷᱚᱱ, ᱟᱨ 4 ᱱᱚᱢᱵᱚᱨ ᱚᱯᱥᱮᱱ ᱢᱮᱱᱟᱜᱼᱟ ᱯᱷᱨᱟᱱᱥ ᱫᱤᱥᱚᱢ ᱠᱷᱚᱱ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ 1 ᱱᱚᱢᱵᱚᱨ ᱚᱯᱥᱮᱱ, ᱱᱚᱨᱣᱮ ᱫᱤᱥᱚᱢ ᱠᱷᱚᱱ᱾ A Chapter of the Santali Folklore, ᱱᱚᱣᱟ ᱫᱚ ᱱᱚᱨᱣᱮ ᱫᱤᱥᱚᱢ ᱠᱷᱚᱱ ᱪᱷᱟᱯᱟ ᱩᱪᱷᱟᱹᱱ ᱞᱮᱱᱟ᱾ ᱤᱱᱟᱹ ᱛᱟᱭᱚᱢ ᱠᱩᱠᱞᱤ ᱰᱚᱠᱴᱚᱨ, ᱢᱟᱱᱮ 60 ᱱᱚᱢᱵᱚᱨ ᱠᱩᱠᱞᱤ, ᱰᱚᱠᱴᱚᱨ ᱰᱚᱢᱚᱱ ᱥᱟᱦᱩ ᱥᱚᱢᱤᱨ ᱚᱞᱟᱜ ᱚᱠᱟ ᱯᱩᱛᱷᱤ National Book Trust of India, New Delhi ᱠᱷᱚᱱ ᱪᱷᱟᱯᱟ ᱥᱚᱫᱚᱨ ᱟᱠᱟᱱᱟ? ᱢᱟᱱᱮ ᱰᱚᱢᱚᱱ ᱥᱟᱦᱩ ᱥᱚᱢᱤᱨᱟᱜ ᱚᱠᱟᱴᱟᱜ ᱯᱩᱛᱷᱤ National Book Trust of India, New Delhi ᱠᱷᱚᱱ ᱪᱷᱟᱯᱟ ᱥᱚᱫᱚᱨ ᱟᱠᱟᱱᱟ? 1 ᱱᱚᱢᱵᱚᱨ ᱚᱯᱥᱮᱱ ᱟᱠᱷᱚᱨ ᱩᱨᱩᱢ, 2 ᱱᱚᱢᱵᱚᱨ ᱚᱯᱥᱮᱱ ᱯᱩᱸᱰ ᱜᱚᱰᱟ ᱨᱮ, 3 ᱱᱚᱢᱵᱚᱨ ᱚᱯᱥᱮᱱ ᱢᱟᱛᱟᱞ, ᱟᱨ 5 ᱱᱚᱢᱵᱚᱨ ᱥᱩᱨᱩᱡᱽᱢᱩᱠᱷᱤ ᱵᱟᱦᱟ ᱟᱨ ᱯᱤᱯᱤᱲᱤᱭᱟᱝ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱥᱩᱨᱩᱡᱽᱢᱩᱠᱷᱤ ᱵᱟᱦᱟ ᱟᱨ ᱯᱤᱯᱤᱲᱤᱭᱟᱝ, ᱢᱩᱪᱟᱹᱫ ᱚᱯᱥᱮᱱ ᱥᱮ 4 ᱱᱚᱢᱵᱚᱨ ᱚᱯᱥᱮᱱ ᱦᱩᱭᱩᱜᱼᱟ ᱥᱩᱨᱩᱡᱽᱢᱩᱠᱷᱤ ᱵᱟᱦᱟ ᱟᱨ ᱯᱤᱯᱤᱲᱤᱭᱟᱝ᱾ ᱤᱱᱟᱹ ᱛᱟᱭᱚᱢ 61 ᱱᱚᱢᱵᱚᱨ ᱠᱩᱠᱞᱤ, ᱞᱳᱠᱜᱟᱛᱷᱟ ᱠᱚ ᱨᱮᱭᱟᱜ ᱥᱤᱨᱡᱟᱹᱣ ᱵᱟᱵᱮ ᱡᱮᱠᱚᱵ ᱜᱨᱤᱢ ᱚᱠᱟ ᱠᱟᱰᱮᱨ ᱧᱩᱛᱩᱢ ᱚᱠᱟ ᱠᱟᱱᱟ? ᱱᱚᱣᱟ ᱫᱚ ᱥᱚᱢᱩᱫᱟᱭᱵᱟᱫ ᱨᱮᱱᱟᱜ, 2 ᱚᱯᱥᱮᱱ ᱢᱮᱱᱟᱜᱼᱟ ᱵᱮᱠᱛᱤᱵᱟᱫ ᱨᱮᱱᱟᱜ, 3 ᱱᱚᱢᱵᱚᱨ ᱢᱮᱱᱟᱜᱼᱟ ᱡᱟᱹᱛᱤᱵᱟᱫ ᱨᱮᱱᱟᱜ, ᱟᱨ 4 ᱱᱚᱢᱵᱚᱨ ᱢᱮᱱᱟᱜᱼᱟ ᱪᱚᱨᱚᱱᱵᱟᱫ ᱨᱮᱱᱟᱜ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ 1 ᱱᱚᱢᱵᱚᱨ ᱚᱯᱥᱮᱱ, ᱥᱚᱢᱩᱫᱟᱭᱵᱟᱫ ᱨᱮᱱᱟᱜ᱾ ᱤᱱᱟᱹ ᱛᱟᱭᱚᱢ 62 ᱱᱚᱢᱵᱚᱨ ᱠᱩᱠᱞᱤ, ᱥᱟᱶᱛᱟᱞ ᱱᱚᱵᱚ ᱡᱟᱜᱨᱤᱛᱤ ᱥᱨᱤ ᱥᱟᱨᱚᱫᱟ ᱯᱨᱚᱥᱟᱫᱽ ᱠᱤᱥᱠᱩ ᱟᱫᱷᱩᱱᱤᱠ ᱥᱟᱶᱛᱟᱞᱤᱨ ᱥᱚᱨᱵᱚᱯᱮᱠᱠᱷᱟ ᱯᱨᱚᱛᱤᱥᱴᱷᱟ ᱥᱚᱢᱯᱚᱱᱱᱚ ᱠᱚᱵᱤ᱾ ᱥᱟᱱᱛᱟᱞ ᱱᱟᱣᱟ ᱡᱟᱜᱚᱨᱚᱱ ᱢᱟᱢ ᱥᱟᱨᱚᱫᱟ ᱯᱨᱚᱥᱟᱫᱽ ᱠᱤᱥᱠᱩ ᱱᱟᱦᱟᱜ ᱥᱟᱱᱛᱟᱞᱤ ᱨᱮᱱ ᱡᱚᱛᱚ ᱞᱮᱠᱟᱛᱮ ᱧᱩᱛᱩᱢᱟᱱ ᱢᱟᱱᱚᱛᱤᱡ ᱚᱱᱚᱬᱦᱮ᱾ ᱱᱚᱣᱟ ᱠᱟᱛᱷᱟ ᱫᱚ ᱚᱠᱚᱭᱮ ᱢᱮᱱ ᱟᱠᱟᱫᱟ? 1 ᱱᱚᱢᱵᱚᱨ ᱚᱯᱥᱮᱱ ᱢᱚᱦᱟᱥᱮᱛᱟ ᱫᱮᱵᱤ, 2 ᱱᱚᱢᱵᱚᱨ ᱚᱯᱥᱮᱱ ᱛᱮᱱᱡᱤᱝ ᱵᱚᱝᱜᱚᱫᱤ, 3 ᱱᱚᱢᱵᱚᱨ ᱚᱯᱥᱮᱱ ᱥᱩᱱᱤᱛᱤ ᱠᱩᱢᱟᱨ ᱪᱚᱴᱴᱳᱯᱟᱫᱽᱫᱷᱟᱭ, 4 ᱱᱚᱢᱵᱚᱨ ᱚᱯᱥᱮᱱ ᱮᱥ ᱮᱥ ᱵᱷᱚᱴᱴᱟᱪᱟᱨᱡᱚ᱾ ᱱᱚᱣᱟ ᱨᱮᱱᱟᱜ ᱞᱟᱹᱱᱟᱹᱭ ᱦᱩᱭᱩᱜᱼᱟ ᱥᱩᱱᱤᱛᱤ ᱠᱩᱢᱟᱨ ᱪᱚᱴᱴᱳᱯᱟᱫᱽᱫᱷᱟᱭ᱾ ᱩᱱᱤ ᱫᱚ ᱥᱟᱨᱚᱫᱟ ᱯᱨᱚᱥᱟᱫᱽ ᱠᱤᱥᱠᱩ ᱵᱟᱠᱷᱨᱟᱭ ᱞᱟᱹᱭ ᱞᱮᱫ ᱛᱟᱦᱮᱸᱫ ᱱᱚᱣᱟ ᱠᱟᱛᱷᱟ᱾ ᱤᱱᱟᱹ ᱛᱟᱭᱚᱢ 63 ᱱᱚᱢᱵᱚᱨ ᱠᱩᱠᱞᱤ, 63 ᱱᱚᱢᱵᱚᱨ ᱠᱩᱠᱞᱤ, ᱥᱤᱵᱟᱱᱤ ᱴᱩᱰᱩ ᱵᱟᱨ ᱪᱟᱸᱫᱚᱠᱤᱭᱟᱹ ᱚᱠᱟ ᱯᱟᱛᱷᱟᱢᱮ ᱥᱟᱯᱲᱟᱣ ᱮᱫᱟ? ᱥᱤᱵᱟᱱᱤ ᱴᱩᱰᱩ ᱵᱟᱨ ᱪᱟᱸᱫᱚᱠᱤᱭᱟᱹ ᱡᱟᱦᱟᱸ ᱯᱟᱛᱷᱟᱢ, ᱚᱱᱟᱴᱟᱜ ᱫᱚ ᱚᱠᱟ ᱯᱟᱛᱷᱟᱢ ᱵᱟᱨ ᱪᱟᱸᱫᱚᱠᱤᱭᱟᱹ ᱯᱟᱛᱷᱟᱢᱮ ᱥᱟᱯᱲᱟᱣᱮᱫᱼᱟ? ᱱᱚᱣᱟ ᱨᱮᱱᱟᱜ ᱞᱟᱹᱱᱟᱹᱭ ᱫᱚ 1 ᱱᱚᱢᱵᱚᱨ ᱚᱯᱥᱮᱱ ᱢᱮᱱᱟᱜᱼᱟ ᱩᱢᱩᱞ, 2 ᱱᱚᱢᱵᱚᱨ ᱚᱯᱥᱮᱱ ᱢᱮᱱᱟᱜᱼᱟ ᱡᱷᱟᱨᱱᱟ, 3 ᱱᱚᱢᱵᱚᱨ ᱚᱯᱥᱮᱱ ᱢᱮᱱᱟᱜᱼᱟ ᱜᱟᱞᱢᱟᱨᱟᱣ, ᱟᱨ 4 ᱱᱚᱢᱵᱚᱨ ᱚᱯᱥᱮᱱ ᱢᱮᱱᱟᱜᱼᱟ ᱥᱤᱨᱡᱚᱱ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ 4 ᱱᱚᱢᱵᱚᱨ ᱚᱯᱥᱮᱱ ᱥᱤᱨᱡᱚᱱ᱾ ᱥᱤᱨᱡᱚᱱ ᱧᱩᱛᱩᱢᱟᱱ ᱵᱟᱨ ᱪᱟᱸᱫᱚᱠᱤᱭᱟᱹ ᱯᱟᱛᱷᱟᱢ ᱥᱤᱵᱟᱱᱤ ᱴᱩᱰᱩᱭ ᱥᱟᱯᱲᱟᱣ ᱮᱫᱟ᱾ ᱤᱱᱟᱹ ᱛᱟᱭᱚᱢ ᱠᱩᱠᱞᱤ, 64 ᱱᱚᱢᱵᱚᱨ ᱠᱩᱠᱞᱤ, ᱯᱟᱹᱨᱥᱤ ᱵᱤᱜᱽᱜᱟᱱ ᱨᱮ ᱚᱠᱟ ᱦᱟᱹᱴᱤᱧ ᱨᱮ ᱟᱹᱨᱤᱪᱟᱹᱞᱤ ᱦᱤᱸᱥ ᱠᱚ ᱯᱟᱯᱟᱲᱦᱟᱣ ᱦᱩᱭᱩᱜ ᱛᱟᱦᱮᱱᱟ? ᱯᱟᱹᱨᱥᱤ ᱵᱤᱜᱽᱜᱟᱱ ᱨᱮ ᱚᱠᱟ ᱦᱟᱹᱴᱤᱧ ᱨᱮ ᱟᱹᱨᱤᱪᱟᱹᱞᱤ ᱦᱤᱸᱥ ᱠᱚ ᱯᱟᱯᱲᱟᱣ ᱦᱩᱭᱩᱜᱼᱟ? 1 ᱱᱚᱢᱵᱚᱨ ᱢᱮᱱᱟᱜᱼᱟ ᱵᱷᱩᱵᱷᱟᱥᱟ ᱵᱤᱜᱽᱜᱟᱱ, ᱢᱟᱱᱮ ᱤᱜᱳ ᱞᱤᱝᱜᱩᱭᱤᱥᱴᱤᱠᱥ᱾ 2 ᱱᱚᱢᱵᱚᱨ ᱢᱮᱱᱟᱜᱼᱟ ᱢᱮᱴᱟ ᱞᱤᱝᱜᱩᱭᱤᱥᱴᱤᱠᱥ᱾ 3 ᱱᱚᱢᱵᱚᱨ ᱢᱮᱱᱟᱜᱼᱟ ᱡᱟᱹᱛᱤ ᱵᱷᱟᱥᱟ ᱵᱤᱜᱽᱜᱟᱱ ᱥᱮ ᱤᱛᱷᱱᱳ ᱞᱤᱝᱜᱩᱭᱤᱥᱴᱤᱠᱥ᱾ ᱟᱨ 4 ᱱᱚᱢᱵᱚᱨ ᱨᱮ ᱢᱮᱱᱟᱜᱼᱟ ᱵᱳᱞᱤ ᱵᱤᱜᱽᱜᱟᱱ ᱥᱮ ᱰᱟᱭᱞᱮᱠᱴᱳᱞᱚᱡᱤ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ 2 ᱱᱚᱢᱵᱚᱨ ᱚᱯᱥᱮᱱ, ᱢᱮᱴᱟ ᱞᱤᱝᱜᱩᱭᱤᱥᱴᱤᱠᱥ᱾ ᱤᱱᱟᱹ ᱛᱟᱭᱚᱢ 65 ᱱᱚᱢᱵᱚᱨ ᱠᱩᱠᱞᱤ, ᱥᱟᱱᱛᱟᱞᱤ ᱯᱚᱫᱽᱫᱚ ᱥᱚᱝᱜᱨᱚᱦᱚ ᱯᱩᱛᱷᱤ ᱨᱮ ᱢᱮᱱᱟᱜ ᱫᱚᱞᱢᱟ ᱵᱩᱨᱩ ᱪᱮᱛᱟᱱ ᱨᱮ ᱚᱱᱚᱬᱦᱮ ᱨᱮᱱ ᱚᱱᱚᱬᱦᱤᱭᱟᱹ ᱫᱚ ᱚᱠᱚᱭ ᱠᱟᱱᱟᱭ? ᱢᱟᱱᱮ ᱥᱟᱱᱛᱟᱞᱤ ᱯᱚᱫᱽᱫᱚ ᱥᱚᱝᱜᱨᱚᱦᱚ ᱡᱟᱦᱟᱸ ᱯᱩᱛᱷᱤ, ᱚᱱᱟᱨᱮ ᱡᱟᱦᱟᱸ ᱫᱚᱞᱢᱟ ᱵᱩᱨᱩ ᱪᱮᱛᱟᱱ ᱨᱮ ᱚᱱᱚᱬᱦᱮ ᱢᱮᱱᱟᱜᱼᱟ, ᱚᱱᱟ ᱫᱚ ᱚᱠᱚᱭᱮ ᱚᱞ ᱟᱠᱟᱫᱼᱟ? 1 ᱱᱚᱢᱵᱚᱨ ᱚᱯᱥᱮᱱ ᱢᱮᱱᱟᱜᱼᱟ ᱴᱷᱟᱠᱩᱨ ᱯᱨᱚᱥᱟᱫᱽ ᱢᱩᱨᱢᱩ, 2 ᱱᱚᱢᱵᱚᱨ ᱢᱮᱱᱟᱜᱼᱟ ᱨᱚᱜᱷᱩᱱᱟᱛᱷ ᱴᱩᱰᱩ, 3 ᱱᱚᱢᱵᱚᱨ ᱢᱮᱱᱟᱜᱼᱟ ᱢᱤᱞᱚᱱ ᱴᱩᱰᱩ ᱟᱨ 4 ᱱᱚᱢᱵᱚᱨ ᱢᱮᱱᱟᱜᱼᱟ ᱦᱚᱨᱚ ᱯᱨᱚᱥᱟᱫᱽ ᱢᱩᱨᱢᱩ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ 1 ᱱᱚᱢᱵᱚᱨ ᱚᱯᱥᱮᱱ, ᱴᱷᱟᱹᱠᱩᱨ ᱯᱨᱚᱥᱟᱫᱽ ᱢᱩᱨᱢᱩ ᱱᱚᱣᱟ ᱫᱚᱭ ᱚᱞ ᱟᱠᱟᱫᱟ᱾ ᱤᱱᱟᱹ ᱛᱟᱭᱚᱢ ᱛᱮᱦᱮᱧᱟᱜ ᱢᱩᱪᱟᱹᱫ ᱠᱩᱠᱞᱤ ᱥᱮ ᱱᱚᱣᱟ ᱵᱷᱤᱰᱤᱭᱳ ᱨᱮᱱᱟᱜ ᱢᱩᱪᱟᱹᱫ ᱠᱩᱠᱞᱤ, 66 ᱱᱚᱢᱵᱚᱨ ᱠᱩᱠᱞᱤ, ᱥᱮᱨᱢᱟ 1870 ᱥᱟᱞᱨᱮ ᱚᱠᱚᱭ ᱚᱦᱤᱝᱥᱟᱛᱢᱚᱠ ᱟᱱᱟᱫᱳᱲ ᱮ ᱮᱦᱚᱵ ᱞᱮᱫᱟ? ᱢᱟᱱᱮ ᱚᱦᱤᱝᱥᱟᱛᱢᱚᱠ ᱟᱱᱫᱳᱞᱚᱱ ᱚᱠᱚᱭᱮ ᱮᱦᱚᱵ ᱞᱮᱫᱟ? 1 ᱱᱚᱢᱵᱚᱨ ᱚᱯᱥᱮᱱ ᱢᱮᱱᱟᱜᱼᱟ 1870 ᱨᱮ᱾ 1 ᱱᱚᱢᱵᱚᱨ ᱚᱯᱥᱮᱱ ᱢᱮᱱᱟᱜᱼᱟ ᱵᱷᱟᱜᱤᱨᱚᱛᱷᱤ ᱢᱟᱹᱡᱷᱤ, 2 ᱱᱚᱢᱵᱚᱨ ᱨᱮ ᱢᱮᱱᱟᱜᱼᱟ ᱞᱟᱞ ᱦᱮᱢᱵᱨᱚᱢ, 3 ᱱᱚᱢᱵᱚᱨ ᱢᱮᱱᱟᱜᱼᱟ ᱛᱟᱱᱟ ᱵᱷᱚᱜᱚᱛ, ᱟᱨ 4 ᱱᱚᱢᱵᱚᱨ ᱚᱯᱥᱮᱱ ᱨᱮ ᱢᱮᱱᱟᱜᱼᱟ ᱵᱟᱵᱟ ᱛᱤᱞᱠᱟᱹ ᱢᱟᱹᱡᱷᱤ᱾ ᱱᱚᱣᱟ ᱡᱟᱦᱟᱸ ᱚᱦᱤᱝᱥᱟᱛᱢᱚᱠ ᱟᱸᱫᱳᱲ, ᱱᱚᱣᱟ ᱫᱚᱭ ᱮᱦᱚᱵ ᱞᱮᱫᱼᱟ 1 ᱱᱚᱢᱵᱚᱨ ᱚᱯᱥᱮᱱ ᱵᱟᱵᱟ ᱵᱷᱟᱜᱤᱨᱚᱛᱷᱤ ᱢᱟᱹᱡᱷᱤ᱾ ᱛᱮᱦᱮᱧ ᱱᱚᱣᱟ ᱠᱩᱠᱞᱤ ᱠᱚ, ᱟᱥᱚᱜ ᱟᱹᱧ ᱱᱚᱣᱟ ᱠᱩᱠᱞᱤ ᱥᱟᱱᱟᱢ ᱠᱚᱯᱮ ᱠᱩᱥᱤᱭᱟᱜ ᱠᱟᱱᱟ᱾ ᱚᱱᱟ ᱞᱮᱠᱟᱛᱮ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱥᱟᱶᱛᱮ ᱪᱮᱱᱮᱞ ᱨᱮ ᱡᱚᱲᱟᱣ ᱛᱟᱦᱮᱱ ᱞᱟᱹᱜᱤᱫ ᱪᱮᱱᱮᱞ ᱞᱟᱛᱟᱨ ᱨᱮ ᱛᱟᱦᱮᱱ ᱠᱟᱱ ᱥᱟᱵᱥᱠᱨᱟᱭᱤᱵ ᱵᱳᱛᱟᱢ ᱫᱚ ᱫᱟᱵᱟᱣ ᱛᱟᱨᱟᱭ ᱯᱮ, ᱥᱟᱶᱛᱮ ᱥᱩᱨ ᱨᱮ ᱛᱟᱦᱮᱱ ᱜᱷᱟᱱᱴᱤ ᱪᱤᱱᱦᱟᱹ, ᱚᱱᱟ ᱦᱚᱸ ᱱᱤᱦᱟᱹᱛ ᱫᱟᱵᱟᱣ ᱛᱟᱨᱟᱭ ᱯᱮ᱾ ᱢᱟ ᱮᱱᱠᱷᱟᱱ ᱛᱮᱦᱮᱧ ᱫᱚ ᱱᱤᱱᱟᱹᱜ ᱦᱟᱹᱵᱤᱡ ᱜᱮ᱾ ᱥᱟᱱᱟᱢ ᱠᱚ ᱫᱚᱦᱲᱟ ᱠᱟᱨᱛᱮ ᱡᱚᱦᱟᱨ᱾